ᱪᱮᱫ ᱮᱢ ᱢᱮᱱ ᱠᱮᱫᱟ? ᱤᱧ ᱮᱢ ᱫᱟᱞᱤᱧᱟ? ᱤᱧ ᱫᱟᱞ ᱠᱟᱛᱮ ᱞᱟᱝ ᱜᱩᱸᱰᱟᱹ ᱢᱮᱭᱟ᱾ ᱤᱧᱮᱢ ᱫᱟᱞᱤᱧᱟ ᱤᱧ? ᱟᱢ ᱱᱚᱝᱠᱟ ᱞᱟᱝ ᱫᱟᱞ ᱚᱴᱟᱝ ᱢᱮᱭᱟ, ᱱᱚᱝᱠᱟ᱾ ᱦᱮᱸ? ᱚᱱᱠᱟᱢ ᱫᱟᱞ ᱚᱴᱟᱝ ᱧᱟ? ᱠᱚᱫᱮ ᱞᱮᱠᱟ ᱞᱟᱝ ᱫᱟᱞ ᱩᱨᱞᱟᱹ ᱢᱮᱭᱟ᱾ ᱪᱮᱫ ᱮᱢ ᱢᱮᱱ ᱠᱮᱫᱟ? ᱠᱚᱫᱮ ᱞᱮᱠᱟᱢ ᱫᱟᱞ ᱩᱨᱞᱟᱹᱣᱤᱧᱟ? ᱱᱚᱝᱠᱟ ᱜᱮ ᱟᱢᱟᱜ ᱦᱚᱲᱢᱚ ᱨᱮ ᱱᱚᱣᱟ ᱴᱷᱮᱸᱜᱟ ᱨᱟᱹᱯᱩᱫᱚᱜᱼᱟ᱾ ᱧᱮᱞᱮᱫ ᱢᱮᱭᱟ ᱛᱤᱱᱟᱹᱜ ᱨᱟᱲ ᱠᱚᱲᱟ ᱠᱟᱱᱟᱢ᱾ ᱢᱟᱥᱮ ᱱᱚᱣᱟ ᱪᱟᱯᱟᱞ ᱠᱷᱚᱡ ᱛᱟᱜ ᱥᱮ ᱛᱟᱜ ᱞᱟᱜᱟᱣ ᱢᱮ ᱱᱚᱣᱟ ᱥᱟᱶ, ᱧᱮᱞᱮᱫ ᱢᱮᱭᱟ ᱞᱟᱝ ᱦᱟᱸᱜ᱾ ᱢᱟᱥᱮ ᱟᱢ ᱱᱚᱣᱟ ᱪᱟᱯᱟᱞ ᱦᱮᱡ ᱠᱟᱛᱮ ᱤᱫᱤ ᱥᱮ ᱤᱫᱤ ᱞᱟᱜᱟᱭ ᱢᱮ᱾ ᱚᱱᱟ ᱠᱷᱚᱡ ᱛᱟᱜ ᱥᱮ ᱛᱟᱵᱚ ᱢᱮ ᱱᱚᱛᱮ᱾ ᱫᱟᱞ ᱢᱮᱭᱟ ᱵᱟᱝ, ᱫᱟᱞ ᱩᱞᱟᱹ ᱢᱮᱭᱟᱹᱧ ᱢᱟᱭᱟᱢ ᱜᱮ᱾ ᱢᱟᱥᱮ ᱚᱱᱟ ᱪᱟᱯᱟᱞ ᱠᱷᱚᱡ ᱛᱟᱜ ᱥᱮ ᱛᱟᱜ ᱞᱟᱜᱟᱣ ᱢᱮ᱾ ᱟᱨ ᱵᱟᱹᱧ ᱧᱮᱞᱮᱫ ᱢᱮ, ᱟᱢᱟᱜ ᱪᱟᱯᱟᱞ ᱤᱫᱤ ᱢᱮ᱾ ᱵᱟᱝ ᱮᱢᱟ ᱟᱠᱟᱫ ᱢᱮᱭᱟ ᱦᱟᱸᱜ᱾ ᱮ, ᱱᱚᱣᱟ ᱫᱚ ᱪᱮᱫ ᱤᱧ ᱧᱮᱞ ᱧᱟᱢ ᱮᱫᱟ? ᱡᱟᱦᱟᱸᱭ ᱦᱚᱲ ᱵᱟᱝ ᱧᱮᱞ ᱠᱟᱠᱚ ᱨᱮᱭᱟᱜ ᱠᱟᱱᱟ ᱮᱜᱮᱨᱚᱜ ᱫᱚ᱾ ᱡᱟᱦᱟᱱᱟᱜ ᱫᱚ ᱩᱯᱟᱹᱭ ᱞᱟᱜᱟᱣ ᱜᱮ ᱦᱩᱭᱩᱜᱼᱟ᱾ ᱱᱩᱭ ᱦᱮᱨᱮᱞ ᱠᱷᱚᱡ ᱫᱚᱧ ᱫᱟᱲᱮᱭᱟᱜᱼᱟ ᱥᱮ ᱵᱟᱝ ᱫᱟᱞ ᱛᱟᱯᱟᱢ ᱛᱮᱫᱚ? ᱵᱚᱛᱚᱨ ᱧᱚᱜ ᱜᱤᱧ ᱵᱩᱡᱷᱟᱹᱣᱮᱫ ᱠᱟᱱ᱾ ᱮᱜᱮᱨᱚᱜ ᱠᱟᱱᱟ ᱵᱮᱱ, ᱮᱜᱮᱨᱚᱜ ᱠᱟᱱᱟ ᱵᱮᱱ᱾ ᱦᱮᱸ᱾ ᱫᱮᱞᱟ, ᱫᱮᱞᱟ, ᱫᱩ ᱫᱟᱞᱚᱜ ᱵᱮᱱ, ᱫᱩ᱾ ᱤᱧ ᱫᱚ ᱵᱟᱹᱧ ᱫᱟᱲᱮᱭᱟᱭᱟ᱾ ᱵᱟᱢ ᱫᱟᱲᱮᱭᱟᱜ ᱠᱷᱟᱡ ᱪᱮᱫ ᱵᱮᱱ ᱫᱚ ᱮᱜᱮᱨᱚᱜ ᱠᱟᱱᱟ, ᱫᱩ? ᱵᱟᱹᱧ ᱪᱟᱞᱟᱜᱼᱟ ᱤᱧ ᱫᱚ᱾ ᱟᱡ ᱡᱚᱴᱮᱫ ᱥᱮ ᱡᱚᱴᱮᱫᱤᱧᱟ, ᱵᱟᱹᱧ ᱤᱠᱟᱹᱭᱮᱭᱟ, ᱰᱟᱴᱟ ᱠᱷᱟᱡ ᱰᱟᱴᱟᱧ ᱛᱟᱲᱟᱢ ᱧᱩᱨ ᱛᱟᱭᱟ᱾ ᱦᱤᱡᱩᱜ ᱢᱮᱥᱮ, ᱦᱤᱡᱩᱜ ᱢᱮ, ᱦᱤᱡᱩᱜ᱾ ᱢᱤᱫᱴᱮᱱ ᱟᱢ ᱫᱚ ᱠᱟᱹᱢᱤ ᱢᱮ᱾ ᱢᱟ ᱫᱟᱞᱚᱜ ᱵᱮᱱ᱾ ᱢᱟ ᱥᱮ ᱤᱧᱟᱹᱜ ᱦᱚᱲᱢᱚ ᱨᱮ ᱴᱷᱮᱸᱜᱟ ᱨᱟᱠᱟᱵ ᱥᱮ ᱨᱟᱠᱟᱵ ᱞᱟᱜᱟᱭ ᱢᱮ᱾ ᱟᱦᱟᱦᱟ! ᱱᱤᱛ ᱟᱢ ᱢᱟᱡᱟ ᱵᱩᱡᱷᱟᱹᱜᱼᱟ᱾ ᱢᱟ ᱥᱮᱭᱟ, ᱢᱟ ᱰᱮ ᱰᱮ ᱨᱟᱠᱟᱵ ᱛᱚ ᱨᱟᱠᱟᱵ ᱞᱟᱜᱟᱣᱟᱭ ᱢᱮ ᱴᱷᱮᱸᱜᱟ᱾ ᱟᱦᱟ! ᱱᱤᱛᱚᱜ ᱦᱟᱸᱜ ᱧᱮᱞ ᱨᱮ ᱢᱟᱡᱟ ᱵᱩᱡᱷᱟᱹᱜᱼᱟ᱾ ᱢᱟ᱾ ᱦᱟᱺᱰᱤ ᱠᱤᱱ ᱧᱩᱭᱟ ᱱᱤᱛᱚᱜ ᱢᱟ ᱯᱟᱱᱛᱮ ᱴᱷᱤᱠ ᱠᱟᱛᱮ᱾ ᱤᱧ ᱜᱮ ᱵᱚᱠᱟ ᱦᱤᱱᱟᱹᱧᱟ ᱡᱮ ᱱᱩᱠᱤᱱ ᱛᱟᱯᱟᱢ ᱦᱚᱪᱚᱧ ᱢᱮᱱ ᱞᱮᱫ᱾